ᱡᱚᱦᱟᱨ ᱥᱟᱱᱟᱢ ᱠᱚ, ᱥᱟᱹᱜᱩᱱ ᱫᱟᱨᱟᱢ ᱢᱮᱱᱟᱜᱼᱟ ᱢᱟᱭ ᱥᱟᱯᱳᱨᱴ ᱤᱭᱩᱴᱤᱭᱩᱵ ᱪᱮᱱᱮᱞ ᱨᱮ᱾ ᱟᱨ ᱛᱤᱦᱤᱧᱟᱜ ᱵᱷᱤᱰᱤᱭᱳ, ᱱᱤᱛᱚᱜ ᱡᱟᱦᱟᱸ ᱵᱷᱤᱰᱤᱭᱳ ᱯᱮ ᱧᱮᱞ ᱠᱮᱫᱟ, ᱚᱱᱟ ᱫᱚ ᱢᱤᱫᱴᱮᱱ ᱟᱯᱠᱟᱢᱤᱝ ᱥᱟᱱᱛᱷᱟᱞᱤ ᱵᱷᱤᱰᱤᱭᱳ ᱠᱟᱱᱟ᱾ ᱟᱨ ᱚᱱᱟ ᱮᱞᱵᱟᱢ ᱨᱮᱭᱟᱜ ᱧᱩᱛᱩᱢ ᱫᱚ ᱦᱩᱭᱩᱜ ᱠᱟᱱᱟ ᱠᱩᱸᱫᱽᱨᱤ ᱵᱤᱞᱤ᱾ ᱛᱚ ᱱᱚᱣᱟ ᱡᱮ ᱜᱟᱱᱟ ᱦᱤᱡᱩᱜ ᱠᱟᱱᱟ, ᱱᱚᱣᱟ ᱵᱷᱤᱰᱤᱭᱳ ᱦᱤᱡᱩᱜ ᱠᱟᱱᱟ, ᱚᱱᱟ ᱫᱚᱵᱚᱱ ᱧᱮᱞ ᱧᱟᱢᱟ ᱫᱤᱱᱮᱥ ᱴᱩᱰᱩ ᱥᱟᱱᱛᱷᱟᱞᱤ ᱴᱤᱵᱷᱤ ᱤᱭᱩᱴᱤᱭᱩᱵ ᱪᱮᱱᱮᱞ ᱨᱮ᱾ ᱛᱚ ᱟᱜᱟᱨ ᱚᱱᱟ ᱪᱮᱱᱮᱞ ᱱᱤᱛ ᱦᱟᱹᱵᱤᱡ ᱵᱟᱯᱮ ᱥᱟᱵᱥᱠᱨᱟᱭᱤᱵ ᱠᱟᱜᱼᱟ, ᱛᱚ ᱥᱟᱵᱥᱠᱨᱟᱭᱤᱵ ᱯᱮ᱾ ᱫᱤᱱᱮᱥ ᱫᱟ ᱚᱸᱰᱮ ᱵᱮᱥ ᱠᱷᱚᱡ ᱵᱮᱥ, ᱭᱟᱱᱤ ᱥᱩᱯᱟᱨ ᱦᱤᱴ ᱜᱟᱱᱟ ᱦᱤᱡᱩᱜ ᱠᱟᱱ ᱛᱟᱭᱟ᱾ ᱟᱨ ᱵᱚᱱ ᱵᱟᱲᱟᱭᱟ, ᱱᱚᱣᱟ ᱜᱟᱱᱟ ᱨᱮ ᱡᱟᱦᱟᱸ ᱥᱤᱝᱜᱟᱨ ᱠᱟᱱᱟ, ᱩᱱᱤ ᱠᱷᱩᱫ ᱫᱤᱱᱮᱥ ᱴᱩᱰᱩ ᱠᱟᱱᱟ ᱮᱱᱰ ᱨᱚᱥᱟ ᱢᱟᱨᱟᱱᱰᱤ᱾ ᱠᱟᱥᱴ ᱨᱮ ᱨᱩᱯ ᱨᱮᱵᱚᱱ ᱧᱮᱞ ᱧᱟᱢᱮᱭᱟ ᱨᱟᱣᱟᱱᱤ ᱠᱤᱥᱠᱩ ᱮᱱᱰ ᱞᱤᱨᱤᱠᱥ ᱚᱞ ᱠᱟᱫᱟ ᱯᱨᱤᱱᱥ ᱴᱩᱰᱩ᱾ ᱛᱚ ᱱᱚᱣᱟ ᱜᱟᱱᱟ ᱠᱮ ᱵᱟᱨᱮ ᱛᱮ ᱡᱟᱦᱟᱸ ᱛᱤᱱᱟᱹᱜ ᱤᱱᱯᱷᱚᱨᱢᱮᱥᱚᱱ ᱛᱟᱦᱮᱸ ᱠᱟᱱᱟ, ᱡᱚᱛᱚ ᱟᱯᱮᱧ ᱮᱢᱟᱜ ᱯᱮᱭᱟ᱾ ᱟᱭ ᱦᱳᱯ ᱡᱚᱛᱚ ᱯᱮ ᱵᱩᱡᱷᱟᱹᱣ ᱪᱩᱠᱟᱹᱣ ᱠᱮᱫ ᱛᱟᱵᱚᱱᱟ᱾ ᱛᱚ ᱡᱚᱞᱫᱤ ᱠᱷᱚᱱ ᱡᱚᱞᱫᱤ ᱫᱤᱱᱮᱥ ᱴᱩᱰᱩ ᱥᱟᱱᱛᱷᱟᱞᱤ ᱴᱤᱵᱷᱤ ᱤᱭᱩᱴᱤᱭᱩᱵ ᱪᱮᱱᱮᱞ ᱥᱟᱵᱥᱠᱨᱟᱭᱤᱵ ᱯᱮ᱾ ᱥᱟᱛᱷ ᱨᱮ ᱤᱧᱟᱹᱜ ᱤᱭᱩᱴᱤᱭᱩᱵ ᱪᱮᱱᱮᱞ ᱦᱚᱸ ᱥᱟᱵᱥᱠᱨᱟᱭᱤᱵ ᱞᱟᱹᱜᱤᱫ ᱟᱞᱚ ᱯᱮ ᱞᱟᱡᱟᱜᱼᱟ, ᱡᱚᱞᱫᱤ ᱠᱷᱚᱱ ᱡᱚᱞᱫᱤ ᱥᱟᱵᱥᱠᱨᱟᱭᱤᱵ ᱯᱮ᱾ ᱢᱟ ᱮᱱᱠᱷᱟᱱ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱱᱤᱛ ᱦᱟᱹᱵᱤᱡ ᱛᱮ ᱧᱮᱞ ᱞᱟᱹᱜᱤᱫ ᱛᱮ᱾